ᱠᱚᱞᱟᱹᱭ ᱵᱤᱨᱟᱹᱨ᱾ ᱟᱪᱪᱷᱟ᱾ ᱚᱱᱟ ᱞᱟᱴᱷᱮ ᱠᱚᱞᱟᱹᱭ ᱵᱤᱨᱟᱹᱨ ᱡᱮᱢᱚᱱ ᱛᱮ ᱨᱩᱱᱴᱟᱹ ᱠᱳᱢᱯᱟᱱᱤ ᱡᱮ ᱪᱮᱫ ᱢᱤᱫᱴᱤᱡ ᱡᱟᱭᱜᱟ ᱟᱵᱚ ᱠᱳᱢᱯᱟᱱᱤ ᱞᱟᱹᱜᱤᱫ ᱮ, ᱢᱟᱱᱮ, ᱦᱟᱛᱟᱣ ᱞᱟᱹᱜᱤᱫ, ᱟᱸᱜᱚᱪ ᱞᱟᱹᱜᱤᱫ ᱮ᱾ ᱟᱪᱪᱷᱟ, ᱟᱪᱪᱷᱟ, ᱟᱪᱪᱷᱟ᱾ ᱚᱱᱟ ᱡᱟᱭᱜᱟ ᱨᱮ ᱟᱵᱚᱨᱮᱱ ᱟᱹᱫᱤᱢ ᱠᱷᱮᱨᱣᱟᱲ ᱠᱚ ᱢᱮᱱᱟᱜ ᱟᱠᱟᱫ ᱠᱚᱣᱟ, ᱱᱩᱠᱩ ᱠᱚᱠᱚ ᱢᱮᱱᱮᱫᱼᱟ ᱱᱚᱣᱟ ᱡᱟᱭᱜᱟ ᱨᱮᱫᱚ ᱠᱳᱢᱯᱟᱱᱤ ᱵᱟᱝ ᱦᱩᱭᱩᱜ ᱢᱟ, ᱱᱚᱣᱟ ᱨᱮᱫᱚ ᱱᱚᱝᱠᱟ ᱫᱚ ᱟᱵᱚᱣᱟᱜ ᱦᱟᱥᱟ ᱵᱷᱟᱥᱟ ᱱᱚᱣᱟ ᱡᱚᱛᱚᱣᱟᱜ ᱠᱚᱨᱮ ᱤᱫᱤ ᱵᱚᱱ ᱞᱟᱹᱜᱤᱫ ᱱᱚᱰᱮ᱾ ᱱᱟᱹᱫᱷᱩᱨᱟᱢ ᱥᱚᱨᱮᱱ ᱞᱮᱠᱟᱞᱤᱧ ᱜᱚᱡ ᱞᱮᱱᱠᱷᱟᱱ ᱱᱚᱰᱮ ᱦᱚᱸ ᱡᱟᱭᱜᱟ ᱯᱮ ᱮᱢᱟᱜ ᱞᱤᱧᱟ ᱦᱩᱱᱟᱹᱝ᱾ ᱚᱱᱟ ᱟᱹᱣᱨᱤ ᱮᱢ ᱨᱮᱜᱮ ᱱᱚᱜᱼᱚᱭ ᱜᱟᱹᱰᱤ ᱠᱚ ᱮᱢᱟ ᱠᱟᱣ ᱞᱤᱧᱟ, ᱱᱚᱣᱟ ᱜᱟᱹᱰᱤ᱾ ᱟᱹᱰᱤ ᱟᱹᱰᱤ ᱥᱟᱨᱦᱟᱣ ᱜᱚᱢᱠᱮ᱾ ᱱᱚᱣᱟ 4 ᱱᱚᱢᱵᱚᱨ ᱜᱟᱹᱰᱤ ᱠᱚ ᱮᱢᱟ ᱠᱟᱣ, ᱱᱚᱣᱟ ᱦᱳᱭ ᱪᱟᱨ ᱪᱟᱠᱟ ᱜᱮ᱾ ᱟᱪᱪᱷᱟ᱾ ᱟᱫᱚ ᱥᱮᱭᱟ ᱵᱟᱨᱟ ᱠᱟᱴᱟ ᱛᱮᱞᱤᱧ ᱠᱷᱟᱹᱲᱤᱭᱟᱹ ᱜᱮ ᱟᱹᱞᱤᱧᱟᱜ ᱫᱚ᱾ ᱟᱪᱪᱷᱟ᱾ ᱟᱫᱚ ᱠᱷᱟᱹᱲᱤᱭᱟᱹ ᱨᱮ ᱵᱟᱹᱠᱤ ᱫᱤᱥᱚᱢ ᱨᱮᱫᱚ ᱵᱟᱹᱲᱤᱡ ᱟᱹᱲᱤᱭᱟᱹ ᱞᱮᱠᱟ ᱜᱮᱞᱤᱧ ᱫᱟᱬᱟᱱ ᱠᱟᱱᱟ᱾ ᱡᱟᱸᱜᱟ ᱠᱷᱟᱹᱲᱤᱭᱟᱹ ᱜᱮ ᱨᱮᱦᱚᱸ ᱪᱮ? ᱦᱳᱭ, ᱟᱹᱰᱤ᱾ ᱥᱟᱱᱟᱢ ᱠᱚᱜᱮ ᱡᱚᱦᱟᱨ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱱᱤᱛᱚᱜ ᱱᱟᱦᱟᱜ ᱤᱧ ᱢᱤᱱᱟᱹᱧᱟ, ᱚᱠᱟ ᱠᱟᱱᱟ ᱱᱚᱣᱟ, ᱪᱮᱫ ᱠᱟᱱᱟ ᱞᱟᱹᱭ ᱢᱮᱥᱮ? ᱨᱟᱭᱨᱚᱝᱯᱩᱨ ᱵᱚᱥ ᱥᱴᱮᱱᱰ ᱨᱮ ᱢᱤᱱᱟᱹᱧᱟ᱾ ᱛᱚ ᱱᱟᱦᱟᱜ ᱤᱧ ᱦᱟᱸᱰᱮ ᱨᱮᱠᱚᱨᱰᱤᱝ ᱢᱮᱱᱟᱜᱼᱟ ᱱᱟᱦᱟᱜ ᱜᱩᱨᱩ ᱢᱟᱥᱟᱬᱤ ᱨᱮ, ᱟᱨ ᱚᱸᱰᱮᱧ ᱪᱟᱞᱟᱜ ᱠᱟᱱᱟ ᱱᱟᱦᱟᱜ᱾ ᱟᱨ ᱥᱟᱶᱨᱮ ᱢᱮᱱᱟᱜ ᱠᱚᱣᱟ ᱢᱚᱱᱳ ᱵᱷᱟᱹᱭ᱾ ᱡᱚᱦᱟᱨ, ᱡᱚᱦᱟᱨ᱾ ᱟᱨ ᱱᱚᱛᱮ ᱨᱮ ᱱᱩᱭ ᱯᱮ ᱧᱮᱞ ᱟᱠᱟᱫᱮ ᱛᱟᱵᱚᱣᱟ ᱯᱟᱞᱮᱫ, ᱵᱟᱯᱮ ᱧᱮᱞ ᱟᱠᱟᱫ ᱠᱷᱟᱱ ᱧᱮᱞᱮ ᱯᱮ, ᱟᱨ ᱧᱮᱞ ᱟᱠᱟᱫᱮ ᱠᱷᱟᱱ ᱢᱟ ᱴᱷᱤᱠ ᱜᱮᱭᱟ᱾ ᱥᱟᱱᱟᱢ ᱠᱚᱜᱮ ᱡᱚᱦᱟᱨ᱾ ᱨᱟᱡᱮᱥ ᱠᱩᱢᱟᱨ ᱢᱩᱨᱢᱩ, ᱢᱩᱨᱢᱩ ᱥᱮᱨᱮᱧ ᱟᱠᱷᱲᱟ ᱤᱭᱩᱴᱩᱵᱽ ᱪᱮᱱᱮᱞ ᱨᱤᱱᱤᱡ ᱚᱱᱟᱨ, ᱦᱮᱸ? ᱢᱩᱨᱢᱩ ᱥᱮᱨᱮᱧ ᱟᱠᱷᱲᱟ᱾ ᱱᱤᱛ ᱜᱮ ᱥᱟᱨᱪ ᱩᱛᱟᱹᱨ ᱯᱮᱥᱮ ᱱᱟᱦᱟᱜ᱾ ᱟᱨ ᱢᱮᱱᱟᱭᱟ ᱯᱷᱤᱝᱜᱟᱨ ᱯᱞᱮᱭᱟᱨ ᱥᱚᱧᱡᱚᱭ ᱠᱩᱢᱟᱨ᱾ ᱦᱮᱸ, ᱥᱟᱱᱟᱢ ᱠᱚ ᱡᱚᱦᱟᱨ ᱜᱮ᱾ ᱢᱟ ᱛᱟᱵᱚᱱ ᱵᱷᱤᱰᱤᱭᱳ ᱧᱮᱞ ᱨᱮ ᱦᱟᱸᱜ ᱛᱟᱦᱮᱸ ᱠᱚᱜ ᱯᱮ᱾ ᱥᱮᱴᱮᱨᱚᱜ ᱠᱟᱱᱟ ᱦᱟᱸᱜ ᱟᱞᱮ ᱡᱟᱭᱜᱟ ᱛᱮ᱾ ᱱᱚᱛᱮ ᱨᱮ ᱛᱟᱵᱚᱱ ᱱᱩᱠᱩ ᱦᱟᱸᱜ ᱚᱠᱟ ᱛᱮᱠᱚ ᱪᱟᱞᱟᱜ ᱠᱟᱱᱟ ᱦᱟᱸᱜ ᱵᱟᱹᱧ ᱵᱟᱲᱟᱭ ᱟᱠᱟᱫᱼᱟ᱾ ᱟᱢ ᱵᱟᱲᱟᱭᱟᱢ ᱚᱠᱟ ᱛᱮᱠᱚ ᱪᱟᱞᱟᱜ ᱠᱟᱱᱟ? ᱦᱮᱸ? ᱦᱮᱞᱳ᱾ ᱰᱷᱮᱨ ᱦᱚᱲ ᱫᱚ᱾ ᱪᱮᱫ ᱠᱚᱠᱚ ᱦᱩᱭᱩᱜ ᱠᱟᱱᱟ? ᱫᱚᱢᱮ ᱦᱚᱲ ᱠᱚ ᱡᱟᱣᱨᱟ ᱟᱠᱟᱱᱟ᱾ ᱟᱫᱚ ᱱᱚᱰᱮ ᱥᱩᱥᱤᱞ ᱵᱟᱹᱵᱩᱧ ᱧᱟᱢ ᱠᱮᱫᱮᱭᱟ ᱱᱟᱦᱟᱜ᱾ ᱟᱫᱚ ᱱᱩᱭ ᱜᱮ ᱠᱩᱞᱤ ᱦᱩᱭᱩᱜᱼᱟ ᱪᱮᱫ ᱠᱷᱟᱹᱛᱤᱨ ᱠᱚ ᱡᱟᱣᱨᱟ ᱟᱠᱟᱱᱟ᱾ ᱟᱪᱪᱷᱟ, ᱟᱢ ᱡᱟᱦᱟᱸᱢ ᱠᱩᱞᱤ ᱠᱤᱫᱤᱧᱟ, ᱤᱧ ᱦᱚᱸ ᱪᱮᱫ ᱠᱷᱟᱹᱛᱤᱨ ᱠᱚ ᱡᱟᱣᱨᱟ ᱟᱠᱟᱱᱟ? ᱭᱟ, ᱚᱱᱟ ᱜᱮᱪᱚ ᱟᱹᱰᱤ ᱦᱚᱨᱚ ᱴᱟᱴᱠᱟ ᱵᱮᱯᱟᱨ ᱫᱚ᱾ ᱟᱫᱚ ᱡᱟᱦᱳ, ᱪᱮᱫ ᱪᱚ ᱱᱟᱦᱟᱜ ᱢᱤᱴᱤᱝ ᱦᱩᱭᱩᱜ ᱜᱮᱭᱟ᱾ ᱟᱪᱪᱷᱟ᱾ ᱵᱟᱲᱟᱭ ᱫᱟᱲᱮᱭᱟᱜ ᱜᱮᱭᱟ ᱵᱚᱱ ᱱᱟᱦᱟᱜ ᱪᱮᱫ ᱠᱚᱨᱮ᱾ ᱛᱚ ᱤᱧ ᱦᱚᱸ ᱱᱤᱛᱚᱜ ᱜᱮ ᱥᱮᱴᱮᱨ ᱧᱚᱜ ᱟᱠᱟᱱᱟ, ᱱᱚᱣᱟ ᱜᱟᱹᱰᱤ ᱠᱷᱚᱱ ᱵᱟᱹᱧ ᱟᱬᱜᱚ ᱟᱠᱟᱱᱟ᱾ ᱟᱢ ᱦᱚᱸ ᱵᱟᱢ ᱵᱟᱲᱟᱭ ᱛᱟᱦᱮᱱᱟ? ᱵᱟᱹᱧ ᱵᱟᱲᱟᱭ ᱜᱮᱭᱟ, ᱛᱚ ᱵᱟᱲᱟᱭ ᱧᱟᱢ ᱜᱮᱭᱟ ᱵᱚᱱ ᱱᱟᱦᱟᱜ᱾ ᱠᱩᱞᱤᱭᱮᱭᱟ ᱱᱟᱦᱟᱜ᱾ ᱱᱚᱰᱮ ᱫᱚ ᱤᱭᱟᱹ ᱠᱟᱱᱟ᱾ ᱟᱪᱪᱷᱟ ᱜᱚᱢᱠᱮ, ᱠᱩᱞᱤ ᱧᱚᱜ ᱵᱮᱱ ᱥᱮ, ᱵᱟᱲᱟᱭ ᱠᱷᱟᱱ᱾ ᱟᱪᱪᱷᱟ ᱜᱚᱢᱠᱮ, ᱢᱟᱥᱮ ᱟᱹᱵᱤᱱ ᱡᱩᱫᱤ ᱱᱚᱰᱮ ᱫᱚ ᱱᱚᱝᱠᱟ ᱠᱟᱱᱟ ᱠᱟᱛᱷᱟ ᱫᱚ, ᱱᱚᱰᱮ ᱟᱵᱚᱱᱟᱜ ᱜᱟᱹᱦᱨᱟᱹ ᱟᱨ ᱞᱟᱴᱷᱮ ᱠᱚᱞᱟᱹᱭ ᱵᱤᱨᱟᱹᱨ᱾ ᱟᱪᱪᱷᱟ᱾ ᱚᱱᱟ ᱞᱟᱴᱷᱮ ᱠᱚᱞᱟᱹᱭ ᱵᱤᱨᱟᱹᱨ ᱡᱮᱢᱚᱱ ᱛᱮ ᱨᱩᱱᱴᱟᱹ ᱠᱳᱢᱯᱟᱱᱤ ᱡᱮ ᱪᱮᱫ ᱢᱤᱫᱴᱤᱡ ᱡᱟᱭᱜᱟ ᱟᱵᱚ ᱠᱳᱢᱯᱟᱱᱤ ᱞᱟᱹᱜᱤᱫ ᱮ, ᱢᱟᱱᱮ ᱦᱟᱛᱟᱣ ᱞᱟᱹᱜᱤᱫ, ᱟᱸᱜᱚᱪ ᱞᱟᱹᱜᱤᱫ ᱮ᱾ ᱟᱪᱪᱷᱟ, ᱟᱪᱪᱷᱟ, ᱟᱪᱪᱷᱟ᱾ ᱚᱱᱟ ᱡᱟᱭᱜᱟ ᱨᱮ ᱟᱵᱚᱨᱮᱱ ᱟᱹᱫᱤᱢ ᱠᱷᱮᱨᱣᱟᱲ ᱠᱚ ᱢᱮᱱᱟᱜ ᱟᱠᱟᱫ ᱠᱚᱣᱟ, ᱱᱩᱠᱩ ᱠᱚᱠᱚ ᱢᱮᱱᱮᱫᱼᱟ ᱱᱚᱣᱟ ᱡᱟᱭᱜᱟ ᱨᱮᱫᱚ ᱠᱳᱢᱯᱟᱱᱤ ᱵᱟᱝ ᱦᱩᱭᱩᱜ ᱢᱟ, ᱱᱚᱣᱟ ᱨᱮᱫᱚ ᱱᱚᱝᱠᱟ ᱫᱚ ᱟᱵᱚᱣᱟᱜ ᱦᱟᱥᱟ ᱵᱷᱟᱥᱟ, ᱱᱚᱣᱟ ᱡᱚᱛᱚᱣᱟᱜ ᱠᱚᱨᱮ ᱤᱫᱤ ᱵᱚᱱ ᱞᱟᱹᱜᱤᱫ ᱱᱚᱰᱮ᱾ ᱚᱱᱟ ᱞᱟᱹᱜᱤᱫ ᱛᱮ ᱱᱚᱣᱟ ᱡᱟᱭᱜᱟ ᱫᱚ ᱟᱫᱚ ᱛᱮᱦᱮᱧ ᱫᱟᱹᱵᱤᱫᱟᱨ ᱠᱟᱜᱚᱡᱽ ᱵᱚ ᱮᱢᱟ ᱠᱚᱞᱮᱠᱴᱚᱨ ᱚᱯᱷᱤᱥ ᱨᱮ, ᱡᱮ ᱱᱚᱣᱟ ᱟᱞᱚ ᱵᱮᱱᱟᱜ ᱢᱟ ᱢᱮᱱᱛᱮ᱾ ᱢᱟᱱᱮ ᱟᱹᱫᱤᱵᱟᱹᱥᱤᱭᱟᱜ ᱡᱟᱭᱜᱟ ᱟᱞᱚ ᱠᱚ ᱦᱟᱛᱟᱣ ᱢᱟ᱾ ᱦᱳᱭ᱾ ᱵᱟᱥ, ᱴᱷᱤᱠ ᱠᱟᱛᱷᱟ᱾ ᱱᱚᱜᱼᱚ ᱠᱟᱱᱟ᱾ ᱟᱫᱚ ᱛᱤᱱᱟᱹᱜ ᱥᱟᱠᱥᱮᱥᱚᱜ ᱠᱟᱱᱟ, ᱵᱟᱝ ᱥᱟᱠᱥᱮᱥᱚᱜ ᱠᱟᱱᱟ, ᱚᱱᱟ ᱢᱟ ᱵᱟᱭ ᱨᱚᱲᱚᱜ ᱠᱟᱱᱟ᱾ ᱟᱹᱞᱤᱧ ᱚᱱᱟ ᱟᱸᱡᱚᱢ ᱧᱟᱢ ᱠᱟᱛᱮ ᱟᱨ ᱢᱟᱹᱡᱷᱤ ᱴᱷᱮᱱ ᱠᱚ ᱮᱢ ᱞᱮᱫ ᱛᱮ ᱟᱹᱞᱤᱧ ᱱᱚᱛᱮ ᱞᱤᱧ ᱯᱷᱚᱪᱚᱨ ᱥᱮᱴᱮᱨ ᱟᱠᱟᱱᱟ᱾ ᱟᱪᱪᱷᱟ, ᱟᱪᱪᱷᱟ᱾ ᱟᱹᱰᱤ ᱥᱟᱨᱦᱟᱣ ᱜᱚᱢᱠᱮ, ᱡᱟᱭᱦᱳᱠ, ᱤᱱᱟᱹᱜ᱾ ᱟᱹᱰᱤ ᱜᱚᱱᱚᱝᱟᱱ ᱠᱟᱛᱷᱟ ᱵᱤᱱ ᱟᱨ ᱟᱹᱞᱤᱧ ᱫᱚᱞᱤᱧ ᱛᱟᱦᱮᱸ ᱠᱟᱱᱟ ᱱᱟᱦᱟᱜ ᱫᱚ ᱟᱨᱢᱤ ᱨᱮᱞᱤᱧ ᱛᱟᱦᱮᱸ ᱠᱟᱱᱟ᱾ ᱟᱪᱪᱷᱟ, ᱧᱩᱛᱩᱢ ᱛᱟᱵᱤᱱ ᱫᱚ ᱱᱟᱦᱟᱜ? ᱟᱹᱞᱤᱧ ᱫᱚ ᱢᱚᱫᱷᱩᱥᱩᱫᱚᱱ ᱦᱮᱢᱵᱨᱚᱢ, ᱟᱹᱛᱩ ᱨᱮᱠᱚ ᱦᱚᱦᱚᱧᱟ ᱞᱩᱜᱩᱵᱩᱨᱩ ᱦᱮᱢᱵᱨᱚᱢ ᱢᱮᱱᱛᱮ᱾ ᱟᱪᱪᱷᱟ, ᱟᱪᱪᱷᱟ, ᱟᱪᱪᱷᱟ᱾ ᱟᱹᱞᱤᱧ ᱫᱚ ᱡᱷᱟᱨᱠᱷᱚᱸᱰ᱾ ᱟᱹᱞᱤᱧ ᱫᱚ ᱥᱤᱭᱟᱪᱤᱱ ᱜᱞᱮᱥᱤᱭᱟᱨ ᱨᱤᱱᱤᱡ ᱠᱟᱱᱟᱞᱤᱧ ᱠᱟᱛᱷᱟ ᱫᱚ᱾ ᱡᱷᱟᱨᱠᱷᱚᱸᱰ ᱢᱟᱱᱮ ᱦᱟᱹᱱᱤ ᱢᱚᱫᱚᱱ ᱢᱟᱱᱰᱤ ᱡᱟᱦᱟᱸᱭ ᱦᱳᱭ, ᱦᱳᱭ, ᱩᱱᱤ ᱥᱮᱨᱟ ᱠᱟᱱᱟᱭ᱾ ᱟᱹᱞᱤᱧ ᱦᱚᱸ ᱩᱱᱟᱹᱜ ᱱᱩᱭ ᱡᱩᱫᱤ ᱦᱩᱱᱟᱹᱝ ᱱᱟᱹᱫᱩᱨᱟᱢ ᱥᱚᱨᱮᱱ ᱞᱮᱠᱟᱞᱤᱧ ᱜᱚᱡ ᱞᱮᱱᱠᱷᱟᱱ ᱱᱚᱰᱮ ᱦᱚᱸ ᱡᱟᱭᱜᱟ ᱯᱮ ᱮᱢᱟᱜ ᱞᱤᱧᱟ ᱦᱩᱱᱟᱹᱝ᱾ ᱚᱱᱟ ᱟᱹᱣᱨᱤ ᱮᱢ ᱨᱮᱜᱮ ᱱᱚᱜᱼᱚᱭ ᱜᱟᱹᱰᱤ ᱠᱚ ᱮᱢᱟ ᱠᱟᱣ ᱞᱤᱧᱟ, ᱱᱚᱣᱟ ᱜᱟᱹᱰᱤ᱾ ᱟᱹᱰᱤ ᱟᱹᱰᱤ ᱥᱟᱨᱦᱟᱣ ᱜᱚᱢᱠᱮ, ᱱᱚᱣᱟ 4 ᱱᱚᱢᱵᱚᱨ ᱜᱟᱹᱰᱤ ᱠᱚ ᱮᱢᱟ ᱠᱟᱣ, ᱱᱚᱣᱟ ᱦᱳᱭ, ᱪᱟᱨ ᱪᱟᱠᱟ ᱜᱮ᱾ ᱟᱪᱪᱷᱟ᱾ ᱟᱹᱞᱤᱧ ᱥᱤᱭᱟᱪᱤᱱ ᱵᱟᱱᱟᱨ ᱠᱟᱴᱟ ᱛᱮᱞᱤᱧ ᱠᱷᱟᱹᱲᱭᱟᱹ ᱜᱮ ᱟᱹᱞᱤᱧᱟᱜ ᱫᱚ᱾ ᱟᱪᱪᱷᱟ᱾ ᱟᱫᱚ ᱠᱷᱟᱹᱲᱭᱟᱹ ᱨᱮ ᱵᱟᱹᱠᱤ ᱫᱤᱥᱚᱢ ᱨᱮᱫᱚ ᱵᱟᱹᱲᱤᱡ ᱟᱹᱲᱭᱟᱹ ᱞᱮᱠᱟ ᱜᱮᱞᱤᱧ ᱫᱟᱬᱟᱱ ᱠᱟᱱᱟ᱾ ᱡᱟᱸᱜᱟ ᱠᱷᱟᱹᱲᱭᱟᱹ ᱜᱮ ᱨᱮᱦᱚᱸ ᱪᱮ? ᱦᱳᱭ, ᱟᱹᱰᱤ ᱟᱹᱲᱭᱟᱹ᱾ ᱟᱹᱰᱤ ᱯᱚᱭᱮᱱᱴ ᱡᱟᱸᱜᱟ ᱫᱚ ᱠᱤᱱᱛᱩ ᱟᱫᱚ ᱟᱹᱵᱤᱱᱟᱜ ᱚᱲᱟᱜ ᱫᱚ ᱵᱟᱹᱵᱩ ᱚᱠᱟᱨᱮ? ᱟᱹᱞᱤᱧᱟᱜ ᱚᱲᱟᱜ ᱫᱚ ᱵᱚᱦᱲᱟᱜᱩᱲᱟᱹ ᱥᱮᱫ᱾ ᱵᱚᱦᱲᱟᱜᱩᱲᱟᱹ, ᱟᱹᱰᱤ ᱱᱟᱯᱟᱭ ᱠᱟᱛᱷᱟ᱾ ᱡᱟᱦᱳ, ᱚᱱᱟ ᱦᱚᱨ ᱛᱮ ᱦᱮᱡ ᱵᱟᱲᱟ ᱟᱠᱟᱱ ᱜᱮᱭᱟ᱾ ᱦᱮᱸ᱾ ᱜᱟᱹᱰᱤ ᱢᱚᱴᱚᱨ ᱟᱱᱛᱮ ᱟᱫᱚ ᱟᱹᱞᱤᱧ ᱱᱤᱛᱚᱜ ᱫᱚ 22 ᱵᱚᱪᱷᱚᱨ ᱯᱮᱱᱥᱚᱱ ᱦᱩᱭᱩᱜ ᱠᱟᱱ ᱛᱟᱹᱞᱤᱧᱟ᱾ ᱴᱟᱠᱟ ᱯᱩᱭᱥᱟᱹ ᱰᱮᱥᱠᱤ ᱮᱢ ᱠᱟᱣ ᱞᱤᱧᱟ ᱥᱚᱨᱠᱟᱨ᱾ ᱟᱪᱪᱷᱟ᱾ ᱠᱟᱴᱟ ᱠᱚ ᱠᱷᱟᱹᱲᱭᱟᱹ ᱠᱮᱨᱚᱜ ᱟᱨ ᱱᱤᱛᱚᱜ ᱯᱷᱮᱥᱤᱞᱤᱴᱤ ᱛᱟᱹᱞᱤᱧ ᱴᱷᱤᱠ ᱜᱮ ᱛᱟᱹᱞᱤᱧᱟ᱾ ᱛᱚ 50 ᱮᱵᱚᱵ ᱜᱟᱱ ᱜᱮ ᱯᱮᱱᱥᱚᱱ ᱦᱤᱡᱩᱜ ᱠᱟᱱᱟ, ᱱᱚᱜᱼᱚᱭ ᱜᱟᱹᱰᱤ ᱦᱚᱸ ᱯᱷᱨᱤ᱾ ᱛᱚ ᱪᱟᱨ ᱪᱟᱠᱟ ᱛᱟᱦᱮᱸ ᱠᱟᱱᱟ᱾ ᱟᱫᱚ ᱟᱵᱚᱣᱟᱜ ᱫᱩᱣᱟᱹᱨ ᱠᱚᱢᱟ ᱠᱟᱹᱴᱤᱡ ᱦᱩᱰᱤᱧ ᱫᱷᱟᱨᱟ ᱛᱟᱦᱮᱸ ᱠᱟᱱᱟ, ᱛᱚ ᱪᱟᱨ ᱪᱟᱠᱟ ᱞᱮ ᱚᱪᱚᱜ ᱜᱤᱰᱤ ᱠᱮᱫᱟ, ᱥᱩᱠᱨᱤ ᱜᱚᱲᱟ ᱩᱱᱫᱚ ᱞᱟᱹᱴᱩ ᱧᱚᱜ ᱠᱮᱜᱼᱟ ᱞᱤᱧ᱾ ᱟᱪᱪᱷᱟ, ᱟᱪᱪᱷᱟ, ᱟᱪᱪᱷᱟ᱾ ᱞᱟᱹᱴᱩ ᱠᱮᱜᱼᱟ ᱞᱤᱧ᱾ ᱟᱹᱰᱤ ᱨᱟᱹᱥᱠᱟᱹ᱾ ᱟᱪᱪᱷᱟ, ᱴᱷᱤᱠ ᱜᱮᱭᱟ ᱜᱚᱢᱠᱮ, ᱦᱮᱸ, ᱟᱞᱮ ᱦᱚᱸ ᱠᱟᱹᱢᱤ ᱞᱮ ᱪᱟᱞᱟᱜ ᱠᱟᱱᱟ, ᱜᱩᱨᱩ ᱢᱚᱭᱥᱟᱬᱤ ᱨᱮ ᱥᱴᱩᱰᱤᱭᱳ ᱨᱮ ᱠᱟᱹᱢᱤ ᱢᱮᱱᱟᱜᱼᱟ᱾ ᱟᱪᱪᱷᱟ, ᱦᱳᱭ, ᱴᱷᱤᱠ ᱜᱮᱭᱟ, ᱟᱹᱰᱤ ᱱᱟᱯᱟᱭ, ᱟᱹᱰᱤ ᱱᱟᱯᱟᱭ, ᱟᱹᱰᱤ ᱡᱚᱦᱟᱨ᱾ ᱴᱷᱤᱠ ᱜᱮᱭᱟ ᱛᱚᱵᱮ᱾ ᱵᱟᱨᱭᱟ ᱴᱨᱟᱠᱴᱟᱨ ᱛᱮᱠᱚ ᱪᱟᱞᱟᱜ ᱠᱟᱱᱟ ᱱᱟᱦᱟᱜ᱾ ᱨᱩ ᱤᱫᱤᱭᱮᱫᱼᱟ ᱠᱚ᱾ ᱨᱩ ᱤᱫᱤᱭᱮᱫᱼᱟ ᱠᱚ ᱯᱩᱨᱟᱹ ᱟᱹᱰᱤ ᱨᱟᱹᱥᱠᱟᱹ ᱜᱮ᱾ ᱟᱨ ᱤᱧᱟᱹᱜ ᱟᱸᱥ, ᱟᱠᱚ ᱱᱟᱦᱟᱜ ᱡᱟᱦᱟᱸ ᱟᱥᱟ ᱠᱟᱛᱮ ᱱᱟᱦᱟᱜ ᱠᱚ ᱪᱟᱞᱟᱜ ᱠᱟᱱᱟ ᱱᱟᱦᱟᱜ, ᱚᱱᱟ ᱠᱚ ᱯᱩᱨᱟᱹᱣ ᱠᱚᱜ ᱛᱟᱠᱚ ᱢᱟ᱾ ᱱᱩᱠᱩ ᱦᱚᱸᱠᱚ ᱪᱟᱞᱟᱜ ᱠᱟᱱᱟ ᱚᱸᱰᱮ ᱜᱮ ᱱᱟᱦᱟᱜ᱾ ᱟᱨ ᱱᱟᱠᱩ ᱛᱟᱵᱚᱱ ᱱᱤᱛᱚᱜ ᱫᱚ ᱯᱷᱟᱭᱱᱟᱞᱤ ᱱᱚᱣᱟ ᱨᱟᱢᱡᱤᱛ ᱚᱰᱤᱭᱳ ᱱᱟᱦᱟᱜ ᱥᱮᱴᱮᱨ ᱦᱩᱭᱱᱟ᱾ ᱟᱨ ᱱᱚᱛᱮ ᱨᱮ ᱥᱚᱧᱡᱚᱭ ᱵᱟᱹᱵᱩ, ᱱᱚᱜᱼᱚ ᱱᱟ ᱵᱟᱭᱤᱠ ᱛᱮᱞᱤᱧ ᱦᱮᱡ ᱮᱱᱟ, ᱯᱩᱨᱟᱹ ᱰᱷᱤᱪᱩ ᱪᱩᱯᱤ ᱞᱮᱠᱟ, ᱯᱩᱨᱟᱹ ᱦᱟᱱᱛᱮ ᱨᱤᱧ ᱫᱩᱲᱩᱵ ᱞᱮᱱᱟ, ᱰᱚᱜ ᱰᱚᱜ ᱠᱚ᱾ ᱟᱨ KTM ᱯᱩᱨᱟᱹ ᱠᱷᱟᱛᱨᱟ ᱜᱮ, ᱛᱟᱡᱟ ᱜᱮ᱾ ᱟᱹᱰᱤ ᱛᱟᱵᱚᱱ, ᱟᱹᱰᱤ ᱥᱟᱭ ᱥᱟᱭ ᱞᱤᱧ ᱦᱮᱡ ᱮᱱᱟ᱾ ᱯᱩᱨᱟᱹ ᱥᱟᱭ ᱥᱟᱭ, ᱥᱟᱭ ᱥᱟᱭ ᱜᱮᱞᱤᱧ ᱦᱮᱡ ᱮᱱᱟ, ᱥᱚᱭ ᱥᱚᱭ ᱛᱮᱞᱤᱧ ᱦᱮᱡ ᱮᱱᱟ᱾ ᱟᱨ ᱵᱟᱹᱭ ᱵᱟᱹᱭ ᱛᱮᱵᱚᱱ ᱵᱚᱞᱚ ᱪᱟᱞᱟᱜᱼᱟ ᱱᱤᱛᱚᱜ ᱫᱚ᱾ ᱪᱚᱞᱚ ᱵᱚᱱ᱾ ᱡᱚᱦᱟᱨ, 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 ᱡᱚᱦᱟᱨ᱾ ᱡᱚᱦᱟᱨ, ᱡᱚᱦᱟᱨ᱾ ᱥᱮᱴᱮᱨ ᱩᱛᱟᱹᱨ ᱦᱩᱭᱱᱟ᱾ ᱱᱩᱭ ᱫᱤᱯᱩ ᱵᱟᱹᱵᱩ ᱫᱩᱲᱩᱵ ᱟᱠᱟᱱᱟᱭ᱾ ᱦᱳᱭ᱾ ᱢᱚᱱᱚ ᱵᱟᱹᱵᱩ ᱛᱟᱹᱠᱤᱱ ᱱᱟᱦᱟᱜ ᱢᱟᱲᱟᱝ ᱦᱮᱡ ᱜᱚᱫ ᱟᱠᱟᱱᱟ ᱠᱤᱱ᱾ ᱫᱟᱭᱟ ᱜᱮ, ᱫᱟᱭᱟ ᱜᱮ, ᱨᱟᱹᱥᱠᱟᱹ ᱜᱮ᱾ ᱠᱟᱹᱢᱤ ᱞᱮ ᱮᱦᱚᱵ ᱩᱛᱟᱹᱨᱟ ᱱᱤᱛᱚᱜ ᱫᱚ, ᱯᱩᱨᱟᱹ ᱠᱚᱰᱨᱟ ᱜᱮ ᱮᱦᱚᱵ ᱩᱛᱟᱹᱨ ᱠᱮᱜᱼᱟ ᱞᱮ ᱱᱤᱛᱚᱜ ᱫᱚ᱾ ᱫᱚ ᱱᱟᱦᱟᱜ ᱴᱨᱟᱠ ᱫᱚᱞᱮ ᱠᱚᱢᱯᱞᱤᱴ ᱠᱮᱜᱼᱟ᱾ ᱟᱫᱚ ᱱᱤᱛᱚᱜ ᱫᱟᱠᱟ ᱡᱚᱢ ᱞᱮ ᱪᱟᱞᱟᱜ ᱠᱟᱱᱟ᱾ ᱩᱱᱠᱩ ᱠᱚ ᱢᱟᱲᱟᱝ ᱨᱮ ᱠᱤᱪᱷᱩ ᱫᱚ ᱫᱟᱠᱟ ᱡᱚᱢ ᱡᱟᱭᱜᱟ ᱞᱮ ᱥᱮᱴᱮᱨ ᱟᱠᱟᱱᱟ᱾ ᱱᱚᱰᱮ ᱞᱮ ᱡᱚᱢ ᱞᱟᱹᱜᱤᱫ ᱥᱟᱦᱩ ᱦᱳᱴᱮᱞ, ᱥᱟᱦᱩ ᱵᱷᱟᱛ ᱦᱳᱴᱮᱞ᱾ ᱯᱩᱨᱟᱹ ᱟᱫᱚ ᱱᱤᱛᱚᱜ ᱫᱚ ᱱᱟᱦᱟᱜ ᱡᱚᱢ ᱞᱮ ᱪᱟᱹᱞᱩ ᱩᱛᱟᱹᱨ ᱟᱠᱟᱜᱼᱟ᱾ ᱯᱩᱨᱟᱹ ᱫᱟᱠᱟ, ᱥᱚᱵᱽᱡᱤ ᱠᱚ ᱱᱚᱜᱼᱚᱭ ᱛᱟᱵᱚᱱ, ᱟᱲᱟᱜ ᱪᱚᱠᱷᱟ, ᱪᱷᱩᱨᱤ ᱱᱟᱹᱧ ᱤᱭᱟᱹᱛᱮ, ᱫᱟᱜ ᱛᱮ ᱱᱚᱣᱟ ᱫᱚ ᱥᱚᱵᱽᱡᱤ ᱠᱚ ᱮᱢᱟᱱ ᱛᱮᱢᱟᱱ᱾ ᱟᱨ ᱢᱚᱴᱟ ᱢᱚᱴᱟ ᱠᱩᱴᱤ ᱢᱮᱱᱟᱜᱼᱟ ᱡᱤᱞ ᱫᱚ, ᱵᱩᱡᱷᱟᱹᱣ? ᱯᱩᱨᱟᱹ ᱢᱚᱴᱟ ᱢᱚᱴᱟ ᱠᱩᱴᱤ᱾ ᱵᱟᱯᱮ ᱧᱮᱞ ᱫᱟᱲᱮᱭᱟᱜ ᱠᱟᱱᱟ ᱥᱮ? ᱯᱩᱨᱟᱹ ᱢᱚᱴᱟ ᱢᱚᱴᱟ ᱠᱩᱴᱤ᱾ ᱪᱮᱫ ᱞᱮᱠᱟ ᱵᱩᱡᱷᱟᱹᱜ ᱠᱟᱱᱟ? ᱟᱹᱰᱤ ᱥᱤᱵᱤᱞ᱾ ᱡᱚᱢ ᱦᱩᱭ ᱠᱮᱜᱼᱟ ᱞᱮ ᱫᱟᱠᱟ, ᱟᱫᱚ ᱱᱩᱭ ᱞᱚᱜᱮᱱ ᱵᱟᱹᱵᱩ ᱫᱚ ᱵᱟᱭ ᱡᱚᱢ ᱞᱮᱫ ᱛᱟᱞᱮᱭᱟ᱾ ᱢᱮᱛᱟᱭ ᱠᱟᱱᱟᱞᱮ, "ᱵᱩᱞᱩᱝ ᱨᱮᱦᱚᱸ ᱡᱚᱢ ᱢᱮᱥᱮ᱾" ᱟᱪᱪᱷᱟ, ᱪᱮᱫᱟᱜ ᱵᱟᱢ ᱡᱚᱢ ᱞᱮᱜᱼᱟ? ᱵᱟᱹᱧ ᱡᱚᱢ ᱞᱮᱜᱼᱟ᱾ ᱢᱟᱱᱮ ᱩᱛᱩ ᱵᱮᱥ ᱵᱟᱹᱧ ᱵᱩᱡᱷᱟᱹᱣ ᱞᱮᱫ ᱛᱮ ᱵᱟᱹᱧ ᱡᱚᱢ ᱞᱮᱜᱼᱟ᱾